ᱮᱲᱮ ᱨᱚᱲ ᱠᱟᱛᱮ ᱫᱩᱞᱟᱹᱲ ᱨᱮᱱᱟᱜ ᱢᱟᱡᱟ ᱜᱮ ᱡᱩᱫᱟᱹ ᱜᱮᱭᱟ᱾ ᱥᱟᱹᱨᱤ ᱠᱟᱛᱷᱟ ᱨᱮᱢᱟ ᱚᱠᱚᱭ ᱦᱚᱸ ᱵᱟᱠᱚ ᱵᱤᱥᱣᱟᱹᱥᱚᱜ ᱠᱟᱱᱟ᱾ ᱪᱮᱫᱟᱜ ᱮᱢ ᱨᱟᱜ ᱫᱟ? ᱠᱤ ᱟᱢ ᱚᱠᱚᱭ ᱦᱚᱸ ᱵᱟᱢ ᱧᱟᱢ ᱞᱮᱫ ᱠᱚᱣᱟ? ᱨᱟᱜ ᱢᱟ ᱩᱱᱤ ᱦᱩᱭᱩᱜ ᱛᱟᱭ, ᱚᱠᱚᱭ ᱟᱢ ᱵᱟᱭ ᱧᱟᱢ ᱞᱮᱫ ᱢᱮᱭᱟ᱾ ᱤᱧ ᱤᱠᱟᱹ ᱤᱢᱟᱹᱧ ᱞᱟᱹᱜᱤᱫ ᱚᱠᱚᱭ ᱦᱚᱸ ᱥᱚᱢᱚᱭ ᱵᱟᱝ ᱞᱟᱜᱟᱣ ᱟᱠᱚ ᱠᱟᱱᱟ, ᱢᱮᱱᱠᱷᱟᱱ ᱤᱧ ᱩᱱᱤ ᱦᱤᱲᱤᱧᱤᱧ ᱨᱮ ᱡᱤᱱᱫᱮᱜᱤ ᱵᱷᱟᱨ ᱞᱟᱜᱟᱣᱟᱹᱧ ᱠᱟᱱᱟ᱾ ᱫᱩᱠ ᱚᱱᱟ ᱨᱮᱭᱟᱜ ᱫᱚ ᱵᱟᱹᱱᱩᱜᱼᱟ ᱠᱤ ᱟᱢ ᱵᱟᱹᱧ ᱧᱟᱢ ᱫᱟᱲᱮᱭᱟᱜ ᱢᱮᱭᱟ᱾ ᱥᱟᱹᱨᱤ ᱠᱟᱛᱷᱟ ᱫᱚ ᱱᱚᱣᱟ ᱠᱟᱱᱟ ᱠᱤ ᱟᱢ ᱡᱤᱱᱫᱮᱜᱤ ᱵᱷᱟᱨ ᱵᱟᱹᱧ ᱦᱤᱲᱤᱧ ᱫᱟᱲᱮᱭᱟᱢᱟ᱾ ᱦᱟᱹᱱᱤ ᱱᱟᱹᱭᱟᱜ ᱫᱩᱞᱟᱹᱲ ᱧᱮᱞᱛᱮ ᱟᱞᱚᱢ ᱥᱚᱪᱟᱣᱟ ᱠᱤ ᱤᱧ ᱦᱚᱸ ᱟᱭᱢᱟ ᱴᱷᱮᱱᱤᱧ ᱫᱩᱞᱟᱹᱲᱟ᱾ ᱚᱠᱚᱭ ᱥᱟᱶ ᱡᱤᱭᱚᱱ ᱠᱷᱟᱸᱰᱟᱣ ᱢᱮᱱᱫᱟ, ᱩᱱᱤ ᱜᱮ ᱟᱭᱢᱟ ᱰᱷᱮᱨ ᱫᱩᱞᱟᱹᱲᱟᱭ ᱢᱮ᱾ ᱟᱹᱰᱤ ᱱᱟᱥᱮᱜᱟᱱ ᱦᱚᱲ ᱜᱮ ᱢᱮᱱᱟᱜ ᱠᱚᱣᱟ ᱡᱚ ᱤᱧ ᱠᱚ ᱠᱩᱥᱤᱣᱟᱹᱧ ᱠᱟᱱᱟ, ᱟᱨ ᱚᱱᱟ ᱠᱷᱚᱱ ᱦᱚᱸ ᱛᱷᱚᱲᱟ ᱦᱚᱲ ᱢᱮᱱᱟᱜ ᱠᱚᱣᱟ ᱡᱚ ᱤᱧ ᱠᱚ ᱵᱩᱡᱷᱟᱹᱣᱤᱧ ᱠᱟᱱᱟ᱾ ᱚᱠᱟ ᱦᱤᱞᱳᱜ ᱠᱷᱚᱱ ᱟᱢᱨᱮᱱ ᱫᱩᱞᱟᱹᱲᱤᱭᱟᱹ ᱟᱢ ᱵᱟᱭ ᱯᱟᱨᱮᱥᱟᱱᱮᱫ ᱢᱮᱭᱟ, ᱛᱚᱵᱮ ᱵᱩᱡᱷᱟᱹᱣ ᱢᱮ ᱟᱢ ᱩᱱᱤ ᱫᱚᱭ ᱟᱢᱮ ᱦᱤᱲᱤᱧᱮᱫ ᱢᱮᱭᱟ᱾ ᱚᱱᱠᱟ ᱩᱭᱦᱟᱹᱨᱮᱢ ᱠᱤ ᱩᱭᱦᱟᱹᱨ ᱨᱮᱱᱟᱜ ᱢᱩᱪᱟᱹᱫ ᱜᱮ ᱵᱟᱝ ᱛᱟᱦᱮᱱ᱾ ᱵᱷᱚᱨᱥᱟ ᱚᱱᱠᱟ ᱫᱚᱦᱚᱭ ᱢᱮ, ᱚᱱᱟᱨᱮ ᱠᱳᱭ ᱥᱟᱠ ᱜᱮ ᱵᱟᱝ ᱛᱟᱦᱮᱱ᱾ ᱛᱟᱺᱜᱤ ᱚᱱᱠᱟ ᱪᱟᱦᱤᱭᱮ ᱠᱤ ᱥᱚᱢᱚᱭ ᱨᱮᱱᱟᱜ ᱩᱭᱦᱟᱹᱨ ᱜᱮ ᱵᱟᱝ, ᱟᱨ ᱫᱩᱞᱟᱹᱲ ᱚᱱᱠᱟ ᱫᱩᱞᱟᱹᱲᱮᱢ ᱠᱤ ᱠᱟᱵᱷᱤ ᱚᱱᱟᱨᱮ ᱱᱚᱯᱷᱨᱚᱛ ᱜᱮ ᱵᱟᱝ᱾